कल कितना, ᱦᱳᱭ, 7 में खाए थे ना, सब आदमी। और नहीं खाए। नहीं खाते, खाने का मन नहीं लगता। ᱡᱟᱵ ᱩᱱᱠᱩ ᱴᱷᱮᱱ ᱠᱷᱚᱱ ᱯᱷᱟᱭᱫᱟ ᱠᱚ ᱧᱟᱢᱟ, ᱩᱱ ᱦᱟᱹᱨᱤᱡ ᱫᱚ ᱴᱷᱤᱠ ᱜᱮᱭᱟ, ᱢᱮᱱᱠᱷᱟᱱ ᱡᱟᱵ ᱠᱷᱟᱡ ᱜᱮ ᱩᱱᱠᱩ ᱠᱩᱲᱤ ᱜᱤᱫᱽᱨᱟᱹᱣᱟᱜ ᱟᱯᱱᱟᱨ ᱪᱮᱦᱨᱟ ᱡᱟᱦᱟᱸ ᱠᱟᱱ ᱛᱟᱠᱚᱣᱟ, ᱞᱮᱜᱮᱡ ᱦᱚᱲᱢᱚ ᱠᱟᱱ ᱛᱟᱠᱚᱣᱟ, ᱥᱮ ᱴᱟᱠᱟ ᱯᱚᱭᱥᱟ ᱫᱷᱚᱱ ᱫᱚᱞᱚᱛ ᱠᱟᱱ ᱛᱟᱠᱚᱣᱟ, ᱱᱚᱣᱟ ᱡᱟᱵ ᱜᱮ ᱪᱟᱵᱟᱜᱼᱟ, ᱟᱫᱚ ᱩᱱ ᱡᱚᱠᱷᱚᱡ ᱫᱚ ᱟᱢ ᱫᱚ ᱥᱮ ᱩᱱᱠᱩ ᱫᱚ ᱠᱟᱴᱟ ᱠᱩᱴᱤ ᱥᱟᱢᱟᱜ ᱠᱟᱛᱮ, ᱵᱚᱥᱛᱟ ᱨᱮ ᱵᱷᱚᱨᱟᱣ ᱠᱟᱛᱮ ᱜᱟᱡᱟᱲ ᱨᱮᱠᱚ ᱪᱟᱯᱟᱫ ᱜᱤᱰᱤ ᱠᱟᱠᱚᱣᱟ᱾ ᱱᱚᱣᱟ ᱠᱟᱱ ᱜᱮᱭᱟ ᱵᱟᱥᱛᱚᱵ᱾ ᱦᱮᱸ ᱜᱟᱛᱮ ᱠᱚ, ᱱᱚᱝᱠᱟ ᱚᱱᱮᱠ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱯᱮᱧ ᱟᱸᱡᱚᱢ ᱦᱚᱪᱚ ᱯᱮᱭᱟ ᱟᱨᱤᱧ ᱵᱟᱲᱟᱭ ᱦᱚᱪᱚ ᱯᱮᱭᱟ, ᱟᱨ ᱵᱟᱲᱟᱭ ᱠᱟᱜ ᱦᱚᱸ ᱞᱟᱹᱠᱛᱤ ᱠᱟᱱ ᱛᱟᱯᱮᱭᱟ ᱵᱚᱭᱦᱟ᱾ ᱛᱮᱦᱮᱧ ᱱᱚᱣᱟ ᱵᱷᱤᱰᱤᱭᱳ ᱫᱚ ᱚᱠᱚᱭ ᱡᱟᱦᱟᱸᱭ ᱡᱟᱦᱟᱸᱭ ᱵᱚᱭᱦᱟ ᱵᱟᱨᱦᱮ ᱫᱤᱥᱚᱢ ᱵᱟᱹᱦᱩ ᱠᱩᱲᱤ ᱱᱤᱭᱮ ᱠᱟᱹᱢᱤ ᱯᱮ ᱪᱟᱞᱟᱜ ᱠᱟᱱ ᱛᱟᱵᱚᱱᱟ, ᱟᱨ ᱪᱟᱞᱟᱣ ᱠᱟᱛᱮ ᱟᱯᱮ ᱫᱚᱯᱮ ᱜᱩᱱᱟᱹᱱᱚᱜ ᱠᱟᱱᱟ ᱡᱮ ᱤᱧ ᱨᱮᱱ ᱵᱟᱹᱦᱩ ᱠᱩᱲᱤ ᱫᱚᱭ ᱢᱚᱡᱽ ᱜᱮᱭᱟ, ᱢᱮᱱᱠᱷᱟᱱ ᱩᱱᱤ ᱵᱟᱹᱦᱩ ᱠᱩᱲᱤ ᱜᱮ ᱟᱭᱢᱟ ᱨᱚᱠᱚᱢ ᱠᱚᱲᱟ ᱥᱟᱶᱛᱮ ᱱᱚᱝᱠᱟ ᱥᱚᱢᱯᱚᱨᱠᱚᱭ ᱫᱚᱦᱚᱭᱮᱫ ᱠᱟᱱᱟ ᱥᱮ ᱠᱚ ᱫᱚᱦᱚᱭᱮᱫ ᱠᱟᱱᱟ᱾ ᱫᱚᱦᱚ ᱛᱟᱭᱚᱢ ᱟᱹᱰᱤ ᱠᱟᱡᱟᱠ ᱯᱷᱟᱭᱫᱟ ᱠᱚ ᱞᱩᱴᱟᱹᱣ ᱫᱟ, ᱢᱟᱡᱟ ᱠᱚ ᱞᱩᱴᱟᱹᱣ ᱫᱟ, ᱟᱨ ᱟᱵᱚ ᱫᱚ ᱠᱟᱹᱢᱤ ᱫᱤᱥᱚᱢ ᱨᱮ ᱠᱟᱹᱢᱤ ᱠᱟᱹᱢᱤ ᱛᱮᱵᱚᱱ ᱠᱟᱹᱢᱤ ᱩᱸᱰᱤᱭᱩᱫ ᱩᱛᱟᱹᱨᱚᱜ ᱠᱟᱱᱟ᱾ ᱵᱩᱡᱷᱟᱹᱣ ᱫᱟᱯᱮ? ᱛᱮᱦᱮᱧ ᱢᱤᱫ ᱵᱚᱭᱦᱟ ᱥᱟᱶᱛᱮ ᱚᱱᱠᱟ ᱜᱷᱚᱴᱟᱣ ᱠᱟᱱᱟ, ᱡᱟᱦᱟᱸ ᱞᱮᱠᱟ ᱟᱸᱡᱚᱢ ᱟᱠᱟᱱᱟ ᱥᱮ ᱜᱩᱨᱞᱟᱹᱣ ᱦᱮᱡ ᱟᱠᱟᱱᱟ ᱟᱵᱚ ᱴᱷᱮᱱ, ᱚᱱᱟ ᱵᱷᱚᱭᱮᱥ ᱨᱮᱠᱚᱨᱰᱤᱝ ᱟᱸᱡᱚᱢ ᱠᱟᱛᱮ ᱟᱹᱰᱤ ᱛᱮ ᱵᱚᱦᱚᱜ ᱠᱚ ᱠᱷᱟᱨᱟᱯ ᱪᱟᱵᱟᱭᱮᱱ ᱛᱟᱵᱚᱱᱟ, ᱢᱚᱱᱮ ᱠᱚ ᱵᱟᱹᱲᱤᱡ ᱪᱟᱵᱟᱭᱮᱱ ᱛᱟᱵᱚᱱᱟ᱾ ᱥᱟᱹᱨᱤᱜᱮ ᱛᱮᱦᱮᱧ ᱡᱟᱦᱟᱸᱭ ᱠᱩᱲᱤ ᱠᱚᱲᱟ ᱠᱚᱣᱟᱜ ᱠᱟᱛᱷᱟᱧ ᱞᱟᱹᱭ ᱟᱵᱚᱱᱟ, ᱩᱱᱠᱤᱱ ᱠᱩᱲᱤ ᱠᱚᱲᱟ ᱫᱚ ᱱᱟᱦᱟᱜ ᱠᱮᱨᱟᱞᱟ ᱫᱤᱥᱚᱢ ᱠᱟᱹᱢᱤᱛᱮ ᱠᱤᱪᱷᱩ ᱫᱤᱱ ᱢᱟᱲᱟᱝ ᱨᱮᱠᱤᱱ ᱪᱟᱞᱟᱣ ᱞᱮᱱᱟ, ᱟᱨ ᱪᱟᱞᱟᱣ ᱛᱟᱭᱚᱢ ᱩᱱᱤ ᱵᱟᱹᱦᱩ ᱠᱩᱲᱤ ᱫᱚ ᱪᱮᱫ ᱪᱤᱠᱟ ᱠᱮᱫᱟ, ᱢᱤᱫᱴᱟᱝ ᱵᱤᱦᱟᱨᱤ ᱡᱟᱹᱛ ᱠᱚᱲᱟ ᱥᱟᱶᱛᱮ ᱯᱩᱨᱟ ᱞᱚᱴ ᱜᱷᱚᱴᱤ ᱞᱟᱜᱟᱣ ᱠᱮᱫᱟᱭ, ᱥᱚᱢᱯᱚᱨᱠᱚᱭ ᱵᱮᱱᱟᱣ ᱠᱮᱫᱟ, ᱥᱚᱢᱯᱚᱨᱠᱚᱭ ᱛᱚᱞ ᱠᱮᱫᱟ, ᱟᱨ ᱛᱚᱞ ᱛᱟᱭᱚᱢ ᱟᱡ ᱡᱟᱶᱟᱭ ᱫᱷᱳᱠᱟᱭ ᱮᱢᱟᱭ ᱠᱟᱱᱟ᱾ ᱟᱨ ᱱᱚᱜᱼᱚ ᱱᱚᱝᱠᱟ ᱯᱷᱳᱱ ᱛᱮᱠᱤᱱ ᱜᱟᱯᱟᱞ ᱢᱟᱨᱟᱜ ᱠᱟᱱᱟ, ᱡᱟᱦᱟᱸ ᱞᱮᱠᱟ ᱯᱟᱹᱦᱤᱞ ᱠᱞᱤᱯ ᱨᱮ ᱤᱱᱴᱨᱳ ᱨᱮᱯᱮ ᱟᱸᱡᱚᱢ ᱠᱮᱫ᱾ ᱴᱷᱤᱠ ᱜᱮᱭᱟ, ᱛᱚ ᱚᱱᱟ ᱠᱞᱤᱭᱟᱨ ᱵᱷᱟᱵᱮ ᱤᱧ ᱵᱟᱲᱟᱭ ᱦᱚᱪᱚ ᱵᱚᱱᱟ, ᱵᱩᱡᱷᱟᱹᱣ ᱦᱚᱪᱚ ᱵᱚᱱᱟᱹᱧ᱾ ᱚᱱᱟᱛᱤᱧ ᱢᱮᱱᱟ, ᱱᱚᱣᱟ ᱵᱷᱤᱰᱤᱭᱳ ᱨᱮ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱤᱱᱴᱨᱳ ᱯᱮ ᱧᱮᱞ ᱠᱮᱫᱟ ᱥᱮ ᱯᱮ ᱟᱸᱡᱚᱢ ᱠᱮᱫᱟ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱥᱟᱹᱨᱤᱜᱮ ᱟᱵᱚ ᱥᱟᱱᱛᱟᱞ ᱥᱚᱢᱟᱡᱽ ᱨᱮᱱ ᱵᱟᱹᱦᱩ ᱠᱩᱲᱤ ᱡᱟᱦᱟᱸᱭ ᱠᱟᱱᱟ ᱠᱚ, ᱟᱵᱚᱣᱟᱜ ᱡᱟᱦᱟᱸ ᱥᱤᱢᱟᱹ ᱠᱟᱱ ᱛᱟᱵᱚᱱᱟ, ᱡᱟᱦᱟᱸ ᱟᱯᱱᱟᱨ ᱵᱟᱵᱟ ᱦᱚᱲᱟᱜ ᱥᱤᱢᱟᱹ ᱠᱟᱱ ᱛᱟᱭᱟ, ᱛᱟᱲᱟᱢ ᱞᱚᱴᱚᱢ ᱠᱟᱛᱮ, ᱴᱟᱸᱰᱟ ᱯᱟᱨᱚᱢ ᱠᱟᱛᱮ ᱛᱤᱦᱤᱧ ᱮᱴᱟᱜ ᱪᱷᱟᱹᱛᱤᱠ ᱡᱟᱹᱛ ᱠᱚᱲᱟ ᱥᱟᱶᱛᱮ ᱱᱟᱦᱟᱜ ᱢᱟᱡᱟ ᱠᱚ ᱞᱩᱴᱟᱹᱣᱮᱫ ᱠᱟᱱᱟ ᱥᱮ ᱢᱟᱡᱟᱭ ᱞᱩᱴᱟᱹᱣᱮᱫ ᱠᱟᱱᱟ ᱩᱱᱤ ᱵᱟᱹᱦᱩ ᱠᱩᱲᱤ, ᱡᱟᱦᱟᱸᱭ ᱵᱟᱹᱦᱩ ᱠᱩᱲᱤ ᱯᱟᱹᱦᱤᱞ ᱨᱮ ᱠᱟᱛᱷᱟ ᱵᱚᱱ ᱟᱸᱡᱚᱢ ᱠᱮᱫ ᱛᱟᱭᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ ᱱᱚᱣᱟ ᱫᱚ ᱵᱚᱭᱦᱟ᱾ ᱡᱟᱦᱟᱸᱭ ᱡᱟᱦᱟᱸᱭ ᱵᱚᱭᱦᱟ ᱟᱯᱮ ᱠᱮᱨᱞᱟ ᱫᱤᱥᱚᱢ ᱥᱮ ᱵᱮᱝᱜᱟᱞᱳᱨ ᱫᱤᱥᱚᱢ ᱥᱮ ᱦᱟᱭᱫᱨᱟᱵᱟᱫᱽ, ᱥᱮᱠᱮᱱᱫᱨᱟᱵᱟᱫᱽ, ᱡᱟᱦᱟᱸ ᱠᱚᱨᱮ ᱜᱮ ᱱᱚᱝᱠᱟ ᱵᱟᱹᱦᱩ ᱠᱩᱲᱤ ᱯᱮ ᱤᱫᱤᱭᱮᱫ ᱠᱚᱣᱟ ᱟᱨ ᱟᱯᱮ ᱫᱚᱯᱮ ᱠᱟᱹᱢᱤ ᱡᱚᱝᱟᱜ ᱠᱟᱱᱟ ᱥᱮᱵᱚᱱ ᱠᱟᱹᱢᱤ ᱡᱚᱝᱟᱜ ᱠᱟᱱᱟ, ᱟᱨ ᱟᱵᱚᱨᱮᱱ ᱵᱟᱹᱦᱩ ᱠᱩᱲᱤ ᱡᱟᱦᱟᱸᱭ ᱢᱮᱱᱟᱜ ᱠᱚᱣᱟ ᱮᱴᱟᱜ ᱵᱤᱦᱟᱨᱤ ᱪᱷᱟᱹᱛᱤᱠ ᱡᱟᱹᱛ ᱥᱟᱶᱛᱮ, ᱛᱩᱲᱩᱠ ᱡᱟᱹᱛ ᱥᱟᱶᱛᱮ ᱢᱟᱡᱟ ᱠᱚ ᱞᱩᱴᱟᱹᱣᱮᱫ ᱠᱟᱱᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱫᱩᱠ ᱵᱩᱡᱷᱟᱹᱜ ᱠᱟᱱᱟ᱾ ᱠᱟᱨᱚᱱ ᱪᱮᱫᱟᱜ ᱥᱮ ᱱᱚᱣᱟ ᱵᱷᱤᱰᱤᱭᱳ ᱜᱩᱨᱞᱟᱹᱣ ᱜᱩᱨᱞᱟᱹᱣ ᱛᱮ ᱟᱵᱚ ᱴᱷᱮᱡ, ᱱᱚᱣᱟ ᱡᱟᱦᱟᱸ ᱵᱷᱚᱭᱮᱥ ᱨᱮᱠᱚᱨᱰᱤᱝ ᱠᱟᱱᱟ, ᱜᱩᱨᱞᱟᱹᱣ ᱜᱩᱨᱞᱟᱹᱣ ᱛᱮ ᱡᱟᱵ ᱟᱵᱚ ᱴᱷᱮᱡ ᱥᱮᱴᱮᱨ ᱮᱱᱟ, ᱤᱧ ᱦᱩᱫᱤᱥ ᱮᱱᱟ ᱟᱯᱮ ᱦᱚᱸᱧ ᱵᱟᱲᱟᱭ ᱦᱚᱪᱚ ᱠᱟᱯᱮᱭᱟ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱡᱟᱦᱟᱸ ᱵᱷᱚᱭᱮᱥ ᱨᱮᱠᱚᱨᱰᱤᱝ ᱠᱟᱱᱟ, ᱯᱟᱹᱦᱤᱞ ᱨᱮ ᱚᱱᱟ ᱵᱚᱱ ᱟᱸᱡᱚᱢ ᱯᱟᱦᱟᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱦᱮᱞᱳ᱾ ᱦᱮᱞᱳ᱾ हाँ, बोलो। खाना खाया? हाँ, खाना खा के अभी आ रहे हैं थोड़ा गिट्टी की तरफ। रूम में मन नहीं लगता है, अब क्या करेंगे, इसीलिए गिट्टी की तरफ चला जा रहे हैं। ओ, गिट्टी की तरफ? हाँ। रूम में मन नहीं लगता है, अच्छा नहीं लगता है? अच्छा नहीं लगता है तो क्या करेंगे, इधर उधर भटकते हैं पगला के जैसा, क्या करेंगे? हाँ। पगला के जैसा? पागल, और क्या, पागल करके चले गए तो पागलों के जैसा रहना पड़ेगा, क्या करेंगे? हाँ। पागल मत होना, इतना पागल हो जाएंगे तो। क्या करेंगे? इसलिए उधरे जाके उधरे पड़े रहेंगे किधर। हाँ, ठंडी कैसी है? अभी तो धूप हुआ है। धूप हुआ? हाँ, आज धूप है। सुबह से धूप ही किया है। खाना वाना खा लिया? नहीं तो, नहीं खाए हैं, दिन भर नहीं खाए हैं। दिन भर नहीं खाए हो? कल इतना, साथ में खाए थे ना सब आदमी। और क्यों नहीं खाए हैं? नहीं खाए? खाने का मन नहीं लगता। खाने का मन नहीं करता? वैसा ही तो हमारा भी हो गया है, क्या करेंगे? याद आती है ना। वही तो चक्कर हो गया, हमारा भी तुम्हारा भी वही हाल हो गया, क्या करेंगे? पैसा लगाया ठेकेदार? नहीं, नहीं लगाया। नहीं क्या? ठेकेदार बोला मेरे को जो हम नहीं बुलाया, नहीं लगा है तो क्या बोलेंगे? हाँ, लगाया है, झूठ बोलता है? नहीं दिए, लगा दिए। इस, कौन बोलता है? ये तो खाली हाँ हाँ में बात मिलाता है। वो क्या बोलता है, उसका साला के अकाउंट से लगाएगा, तो उसको साला को हम बोले, तुम्हारा साला को फोन करके पूछो पैसा लगाया है कि नहीं, अपने पता चल जाएगा। तो बोला कि ठीक है, बबलू भैया को भी पूछ रहे हैं और मेरा साला को भी फोन करके पूछ रहे हैं कि पैसा डाला है कि नहीं डाला है। तो हम भी बोले जो पूछो वो लोग को, अगला पूछोगे तभी तो पता चलेगा जो पैसा डाला है कि नहीं। ये बोल दिया है क्या जो उसको डाल देना, तो डाला है कि नहीं डाला है ये तो पूछेगा तब ना पता चलेगा। अभी तक 1 रुपया भी नहीं आया है। हम अब क्या झूठ बोलेंगे? हम दोनों का प्यार का कसम। याद आती है ना। वही तो चक्कर हो गया, हमारा भी तुम्हारा भी वही हाल हो गया, क्या करेंगे? पैसा लगाया ठेकेदार? नहीं, नहीं लगाया। नहीं क्या? ठेकेदार बोला मेरे को जो हम नहीं बुलाया, नहीं लगा है तो क्या बोलेंगे? हाँ, लगाया है, झूठ बोलता है? नहीं दिए, लगा दिए। इस, कौन बोलता है? ये तो खाली हाँ हाँ में बात मिलाता है। वो क्या बोलता है, उसका साला के अकाउंट से लगाएगा, तो उसको साला को हम बोले, तुम्हारा साला को फोन करके पूछो पैसा लगाया है कि नहीं, अपने पता चल जाएगा। तो बोला कि ठीक है, बबलू भैया को भी पूछ रहे हैं और मेरा साला को भी फोन करके पूछ रहे हैं कि पैसा डाला है कि नहीं डाला है। तो हम भी बोले जो पूछो वो लोग को, अगला पूछोगे तभी तो पता चलेगा जो पैसा डाला है कि नहीं। ये बोल दिया है क्या जो उसको डाल देना, तो डाला है कि नहीं डाला है ये तो पूछेगा तब ना पता चलेगा। अभी तक 1 रुपया भी नहीं आया है। हम अब क्या झूठ बोलेंगे? हम दोनों का प्यार का कसम। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ, ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ, ᱠᱚᱥᱴᱚ ᱦᱚᱸ ᱵᱩᱡᱷᱟᱹᱜ ᱠᱟᱱᱟ᱾ ᱛᱚᱵᱮ ᱟᱵᱚ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱛᱤᱥ ᱠᱚ ᱟᱹᱠᱤᱞᱚᱜᱼᱟ, ᱛᱤᱥ ᱜᱮᱭᱟᱱ ᱵᱚᱞᱚ ᱟᱠᱚᱣᱟ ᱡᱮ ᱟᱵᱚ ᱵᱚᱱ ᱧᱮᱞᱮᱫ ᱠᱟᱱ ᱜᱮᱭᱟ ᱛᱤᱱᱟᱹᱜ ᱜᱟᱱ ᱱᱚᱝᱠᱟ ᱥᱚᱢᱟᱡᱽ ᱨᱮ ᱜᱷᱚᱴᱟᱣ ᱤᱫᱤᱜ ᱠᱟᱱ ᱜᱮᱭᱟ᱾ ᱪᱮ ᱵᱚᱞᱮ ᱡᱟᱦᱟᱸᱭ ᱪᱷᱟᱹᱛᱤᱠ ᱡᱟᱹᱛ ᱠᱚᱲᱟ ᱜᱤᱫᱽᱨᱟᱹ ᱥᱮ ᱵᱟᱵᱟ ᱦᱚᱲ ᱟᱵᱚ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱵᱩᱞᱟᱹᱣ ᱠᱟᱛᱮ ᱠᱚ ᱤᱫᱤᱭᱮᱫ ᱠᱚᱣᱟ, ᱯᱟᱴᱟᱣ ᱠᱟᱛᱮ ᱠᱚ ᱤᱫᱤᱭᱮᱫ ᱠᱚᱣᱟ, ᱤᱫᱤ ᱠᱟᱛᱮ ᱡᱩᱛ ᱢᱚᱛᱚᱱ ᱵᱷᱟᱵᱮ ᱩᱱᱠᱩ ᱠᱚ ᱵᱮᱵᱚᱦᱟᱨᱮᱫ ᱠᱚᱣᱟ, ᱤᱭᱩᱡᱽ ᱮᱫ ᱠᱚᱣᱟ ᱠᱚ, ᱤᱭᱩᱡᱽ ᱛᱟᱭᱚᱢ, ᱵᱮᱵᱚᱦᱟᱨ ᱛᱟᱭᱚᱢ ᱴᱟᱠᱟ ᱯᱚᱭᱥᱟ ᱦᱚᱸᱠᱚ ᱞᱩᱴᱟᱹᱣ ᱦᱚᱪᱚᱜ ᱠᱟᱱᱟ᱾ ᱞᱩᱴᱟᱹᱣ ᱪᱟᱵᱟ ᱠᱟᱛᱮ ᱡᱟᱵ ᱩᱱᱠᱩ ᱴᱷᱮᱱ ᱠᱷᱚᱱ ᱯᱷᱟᱭᱫᱟ ᱠᱚ ᱧᱟᱢᱟ, ᱩᱱ ᱦᱟᱹᱨᱤᱡ ᱫᱚ ᱴᱷᱤᱠ ᱜᱮᱭᱟ, ᱢᱮᱱᱠᱷᱟᱱ ᱡᱟᱵ ᱠᱷᱟᱡ ᱜᱮ ᱩᱱᱠᱩ ᱠᱩᱲᱤ ᱜᱤᱫᱽᱨᱟᱹᱣᱟᱜ ᱟᱯᱱᱟᱨ ᱪᱮᱦᱨᱟ ᱡᱟᱦᱟᱸ ᱠᱟᱱ ᱛᱟᱠᱚᱣᱟ, ᱞᱮᱜᱮᱡ ᱦᱚᱲᱢᱚ ᱠᱟᱱ ᱛᱟᱠᱚᱣᱟ, ᱥᱮ ᱴᱟᱠᱟ ᱯᱚᱭᱥᱟ ᱫᱷᱚᱱ ᱫᱚᱞᱚᱛ ᱠᱟᱱ ᱛᱟᱠᱚᱣᱟ, ᱱᱚᱣᱟ ᱡᱟᱵ ᱜᱮ ᱪᱟᱵᱟᱜᱼᱟ, ᱟᱫᱚ ᱩᱱ ᱡᱚᱠᱷᱚᱡ ᱫᱚ ᱟᱢ ᱫᱚ ᱥᱮ ᱩᱱᱠᱩ ᱫᱚ ᱠᱟᱴᱟ ᱠᱩᱴᱤ ᱥᱟᱢᱟᱜ ᱠᱟᱛᱮ, ᱵᱚᱥᱛᱟ ᱨᱮ ᱵᱷᱚᱨᱟᱣ ᱠᱟᱛᱮ ᱜᱟᱡᱟᱲ ᱨᱮᱠᱚ ᱪᱟᱯᱟᱫ ᱜᱤᱰᱤ ᱠᱟᱠᱚᱣᱟ᱾ ᱱᱚᱣᱟ ᱠᱟᱱ ᱜᱮᱭᱟ ᱵᱟᱥᱛᱚᱵ᱾ ᱦᱮᱸ ᱜᱟᱛᱮ ᱠᱚ, ᱱᱚᱝᱠᱟ ᱚᱱᱮᱠ ᱜᱷᱚᱴᱚᱱᱟ ᱥᱚᱢᱟᱡᱽ ᱨᱮ ᱧᱮᱞ ᱟᱠᱟᱱᱟ, ᱵᱟᱲᱟᱭ ᱟᱠᱟᱱᱟ, ᱛᱚ ᱚᱱᱟᱛᱮᱧ ᱞᱟᱹᱭᱟᱫ ᱵᱚᱱᱟ᱾ ᱛᱚᱵᱮ ᱡᱟᱦᱟᱸ ᱞᱮᱠᱟ ᱱᱩᱭ ᱵᱟᱹᱦᱩ ᱠᱩᱲᱤ ᱵᱤᱦᱟᱨᱤ ᱵᱟᱵᱟ ᱦᱚᱲ ᱥᱟᱶᱛᱮ ᱥᱮ ᱵᱤᱦᱟᱨᱤ ᱠᱚᱲᱟ ᱥᱟᱶᱛᱮ ᱫᱩᱞᱟᱹᱲ ᱥᱟᱹᱜᱟᱹᱭ ᱥᱮ ᱢᱚᱱᱮ ᱛᱚᱞ ᱟᱠᱟᱱ ᱛᱟᱭᱟ, ᱟᱡ ᱡᱟᱶᱟᱭ ᱫᱷᱳᱠᱟ ᱮᱢ ᱠᱟᱛᱮ ᱡᱟᱦᱟᱸ ᱞᱮᱠᱟ ᱯᱷᱳᱱ ᱛᱮ ᱨᱚᱯᱚᱲ ᱠᱟᱱᱟᱭ, ᱱᱚᱣᱟ ᱫᱚ ᱮᱠᱵᱟᱨᱮ ᱜᱟᱞᱟᱛ ᱠᱟᱱᱟ᱾ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱥᱟᱹᱨᱤᱜᱮ ᱟᱹᱰᱤ ᱫᱩᱠ ᱵᱩᱡᱷᱟᱹᱣ ᱮᱱᱟ, ᱟᱹᱰᱤ ᱛᱮ ᱠᱷᱟᱨᱟᱯ ᱟᱹᱭᱠᱟᱹᱣ ᱮᱱᱟ᱾ ᱛᱚᱵᱮ ᱟᱡᱨᱮᱱ ᱡᱟᱶᱟᱭ ᱠᱚᱲᱟ ᱵᱟᱲᱟᱭ ᱠᱟᱜᱼᱟᱭ ᱥᱮ ᱵᱟᱭ ᱵᱟᱲᱟᱭ ᱠᱟᱜᱼᱟ, ᱚᱱᱟ ᱫᱚ ᱦᱟᱸᱜ ᱵᱟᱝᱵᱚᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱛᱟᱭᱚᱢ ᱫᱟᱨᱟᱢ ᱱᱚᱣᱟ ᱵᱟᱵᱚᱫ ᱛᱮ, ᱱᱚᱣᱟ ᱵᱤᱥᱚᱭ ᱛᱮ ᱡᱟᱦᱟᱱᱟᱜ ᱡᱩᱫᱤ ᱤᱧ ᱟᱯᱰᱮᱴ ᱤᱧ ᱧᱟᱢᱟ, ᱱᱤᱦᱟᱹᱛᱤ ᱟᱯᱮ ᱱᱚᱣᱟ ᱪᱮᱱᱮᱞ ᱢᱟᱫᱽᱫᱷᱚᱢ ᱛᱮᱜᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾